ᱥᱟᱱᱟᱢ ᱠᱚ ᱡᱚᱦᱟᱨ᱾ ᱥᱟᱱᱛᱟᱲ ᱥᱟᱶᱛᱟ ᱤᱭᱩᱴᱩᱵᱽ ᱪᱮᱱᱮᱞ ᱯᱟᱦᱴᱟ ᱠᱷᱚᱱ ᱤᱧ ᱜᱮ ᱵᱟᱹᱰᱩ ᱦᱮᱢᱵᱨᱚᱢ᱾ ᱛᱮᱦᱮᱧ ᱵᱚ ᱟᱸᱡᱚᱢᱟ ᱫᱟᱸᱥᱟᱭ ᱵᱚᱸᱜᱟ ᱠᱟᱛᱷᱟ᱾ ᱥᱮᱨᱢᱟ ᱨᱮ ᱟᱨᱮ ᱫᱷᱟᱣ ᱨᱮ ᱦᱤᱡᱩᱜᱼᱟ ᱫᱟᱸᱥᱟᱭ ᱵᱚᱸᱜᱟ᱾ ᱥᱮᱨᱢᱟ ᱠᱷᱚᱱ ᱡᱟᱹᱲᱤ ᱫᱟᱜ ᱮ ᱥᱟᱭᱟ, ᱵᱟᱹᱫᱽ ᱵᱟᱹᱭᱦᱟᱹᱲ, ᱜᱟᱰᱟ ᱢᱩᱰᱩ, ᱠᱷᱟᱱᱟ ᱰᱷᱚᱰᱟ ᱨᱮᱱᱟᱜ ᱫᱟᱜ ᱟᱸᱡᱮᱫ ᱥᱟᱭᱚᱜᱼᱟ᱾ ᱚᱱᱟᱛᱮ ᱱᱚᱣᱟ ᱪᱟᱸᱫᱚ ᱫᱚ ᱫᱟᱜ ᱥᱟᱭ ᱦᱚᱸᱵᱚ ᱢᱮᱱᱟ᱾ ᱫᱟᱜ ᱥᱟᱭ ᱨᱚᱲ ᱨᱚᱲ ᱛᱮ ᱫᱟᱸᱥᱟᱭ ᱵᱚᱸᱜᱟ ᱢᱮᱱᱛᱮ ᱨᱚᱲ ᱥᱟᱨᱮᱡ ᱮᱱᱟ᱾ ᱫᱟᱸᱥᱟᱭ ᱵᱚᱸᱜᱟ ᱨᱮᱫᱚ ᱟᱵᱚ ᱥᱟᱨᱱᱟ ᱫᱷᱚᱨᱚᱢ ᱨᱤᱱ ᱦᱚᱲ ᱫᱚ ᱱᱟᱜᱟᱢ ᱨᱮᱱᱟᱜ ᱟᱹᱰᱤ ᱢᱟᱨᱟᱝ ᱠᱟᱹᱢᱤ ᱦᱚᱨᱟ ᱢᱮᱱᱟᱜᱼᱟ᱾ ᱚᱱᱟ ᱫᱚ ᱦᱩᱭᱩᱜ ᱠᱟᱱᱟ ᱫᱟᱸᱥᱟᱭ ᱫᱟᱬᱟᱱ᱾ ᱫᱟᱸᱥᱟᱭ ᱵᱚᱸᱜᱟ ᱢᱩᱞᱩᱜ ᱦᱤᱞᱳᱜ ᱠᱷᱚᱱ ᱮᱭᱟᱭ ᱫᱤᱱ ᱦᱟᱹᱵᱤᱡ ᱠᱚ ᱫᱟᱬᱟᱱᱟ᱾ ᱫᱟᱸᱥᱟᱭ ᱵᱚᱸᱜᱟ ᱢᱩᱞᱩᱜ ᱨᱮ ᱵᱮᱞ ᱵᱚᱨᱚᱢ ᱵᱚᱸᱜᱟ ᱠᱟᱛᱮ ᱟᱹᱛᱩ ᱴᱚᱞᱟ ᱨᱮᱱ ᱜᱩᱨᱩ ᱠᱚ ᱟᱨ ᱪᱮᱞᱟ ᱠᱚ ᱫᱟᱸᱥᱟᱭ ᱫᱟᱬᱟᱱ ᱠᱚ ᱚᱰᱚᱠᱚᱜᱼᱟ᱾ ᱴᱚᱞᱟ ᱠᱷᱚᱱ ᱴᱚᱞᱟ, ᱟᱹᱛᱩ ᱠᱷᱚᱱ ᱟᱹᱛᱩ ᱥᱤᱧ ᱧᱤᱫᱟᱹ ᱠᱚ ᱫᱟᱬᱟᱱᱟ ᱟᱨ ᱫᱟᱭ ᱜᱮᱠᱚ ᱥᱮᱨᱮᱧᱟ᱾ ᱥᱟᱨᱟ ᱥᱟᱹᱴᱩᱫ ᱠᱚ ᱚᱦᱚᱸᱲᱮ ᱠᱚᱣᱟ, ᱵᱟᱦᱮᱨ ᱤᱫᱤ ᱠᱮᱫ ᱠᱤᱱ ᱠᱚ ᱟᱭᱱᱚᱢ ᱟᱨ ᱠᱟᱡᱚᱞ, ᱚᱰᱚᱠ ᱪᱟᱞᱟᱣᱮᱱ ᱠᱤᱱ ᱫᱮᱵᱤ ᱟᱨ ᱫᱩᱨᱜᱟᱹ᱾ ᱟᱭᱱᱚᱢ ᱟᱨ ᱠᱟᱡᱚᱞ ᱫᱚ ᱪᱚᱨᱚᱠ ᱟᱨ ᱫᱤᱞᱟᱱ ᱠᱩᱲᱤ ᱠᱤᱱ ᱛᱟᱦᱮᱸ ᱠᱟᱱᱟ᱾ ᱩᱱᱠᱤᱱ ᱛᱟᱦᱮᱱ ᱚᱠᱛᱚ ᱪᱷᱟᱹᱛᱤᱠ ᱠᱚ ᱟᱵᱚ ᱥᱟᱞᱟᱜ ᱛᱩᱯᱩᱫ ᱨᱮ ᱫᱚ ᱵᱟᱝ ᱠᱚ ᱫᱟᱲᱮ ᱞᱮᱱᱠᱷᱟᱱ, ᱩᱱᱠᱤᱱ ᱛᱟᱦᱮᱱ ᱚᱠᱛᱮ ᱪᱷᱟᱹᱛᱤᱠ ᱠᱚ ᱟᱵᱚ ᱥᱟᱞᱟᱜ ᱛᱩᱯᱩᱫ ᱨᱮᱫᱚ ᱵᱟᱠᱚ ᱫᱟᱲᱮᱜ ᱠᱟᱱ ᱛᱟᱦᱮᱸᱫ᱾ ᱚᱱᱟ ᱯᱚᱨᱚᱠ ᱧᱟᱢ ᱠᱟᱛᱮ ᱟᱨ ᱪᱚᱨᱚᱠ ᱪᱤᱠᱟᱹᱲ ᱢᱚᱦᱚᱨ ᱞᱟᱞᱚᱪ ᱛᱮ ᱩᱱᱠᱤᱱ ᱫᱚᱠᱚ ᱟᱹᱛᱠᱤᱨ ᱟᱫ ᱠᱮᱫ ᱠᱤᱱᱟ᱾ ᱚᱱᱟ ᱵᱟᱲᱟᱭ ᱠᱟᱛᱮ ᱜᱟᱛᱮ ᱠᱚᱲᱟ ᱠᱤᱱ ᱛᱟᱦᱮᱸ ᱠᱟᱱ ᱫᱮᱵᱤ ᱟᱨ ᱫᱩᱨᱜᱟᱹ ᱦᱚᱸ ᱯᱟᱱᱛᱮ ᱧᱟᱢ ᱞᱟᱹᱜᱤᱫ ᱵᱟᱱ ᱜᱟᱰᱟ ᱯᱟᱭᱨᱟ ᱯᱟᱨᱚᱢ ᱠᱟᱛᱮ ᱠᱤᱱ ᱪᱟᱞᱟᱣ ᱮᱱᱟ᱾ ᱚᱠᱚᱭ ᱦᱚᱸ ᱵᱟᱝ ᱠᱚ ᱨᱩᱣᱟᱹᱲ ᱞᱮᱱᱛᱮ ᱵᱟᱱ ᱫᱟᱜ ᱥᱟᱭᱮᱱ ᱛᱟᱭᱚᱢ ᱜᱩᱨᱩ ᱠᱚ ᱪᱮᱞᱟ ᱠᱚ ᱩᱱᱠᱩ ᱯᱟᱱᱛᱮ ᱠᱚ ᱚᱰᱚᱠ ᱮᱱᱟ᱾ ᱫᱟᱬᱟᱱ ᱡᱚᱠᱷᱟ ᱟᱞᱚ ᱠᱚ ᱵᱟᱲᱟᱭᱚᱜ ᱢᱟ ᱟᱨ ᱟᱭᱱᱚᱢ ᱠᱟᱡᱚᱞᱟᱜ ᱫᱟᱲᱮ ᱛᱟᱦᱮᱱ ᱢᱟ ᱢᱮᱱᱛᱮ ᱟᱹᱠᱤᱱᱟᱜ ᱥᱟᱯᱟᱵ ᱠᱚ ᱦᱚᱨᱚᱜ ᱠᱮᱜᱼᱟ᱾ ᱚᱱᱟ ᱥᱟᱶᱛᱮ ᱵᱷᱩᱣᱟᱹᱝ ᱨᱮ ᱥᱟᱨ ᱠᱚ ᱥᱟᱡᱟᱣ ᱠᱮᱫ ᱛᱮ ᱟᱜ ᱨᱮ ᱠᱚ ᱛᱚᱞ ᱡᱟᱞᱟᱫ ᱠᱟᱛᱮᱫ, ᱦᱟᱵᱟᱜ ᱠᱟᱛᱮᱫ, ᱞᱩᱦᱩᱠ ᱮᱱᱮᱡ ᱟᱛᱮ ᱫᱟᱭᱟ ᱜᱮ ᱥᱮᱨᱮᱧ ᱠᱟᱛᱮ ᱠᱚ ᱫᱟᱬᱟᱱᱟ᱾ ᱟᱭᱱᱚᱢ ᱠᱟᱡᱚᱞ ᱵᱟᱝ ᱠᱩᱲᱤ ᱦᱚᱯᱚᱱ ᱥᱟᱯᱟᱵ ᱨᱮ ᱡᱟᱦᱟᱸ ᱛᱤᱱᱟᱹᱜ ᱡᱟᱦᱟᱸ ᱛᱤᱱᱟᱹᱜ ᱫᱟᱲᱮ ᱢᱮᱱᱟᱜᱼᱟ, ᱢᱟᱨᱟᱜ ᱯᱤᱧᱪᱟᱹᱨ ᱥᱮ ᱤᱞ ᱨᱮᱦᱚᱸ ᱢᱟᱨᱟᱝ ᱵᱩᱨᱩᱣᱟᱜ ᱫᱟᱲᱮ ᱢᱮᱱᱟᱜᱼᱟ᱾ ᱚᱱᱟᱛᱮ ᱚᱱᱟ ᱫᱚ ᱵᱚᱦᱚᱜ ᱨᱮᱠᱚ ᱠᱚᱞᱜᱟᱭᱟ᱾ ᱵᱷᱩᱣᱟᱹᱝ ᱥᱟᱰᱮ ᱞᱮᱱᱠᱷᱟᱱ ᱚᱛ ᱯᱟᱛᱟᱞ ᱨᱮᱱ ᱵᱚᱸᱜᱟ ᱠᱚ ᱵᱮᱨᱮᱫᱼᱟ᱾ ᱠᱚᱨᱛᱟᱞ ᱨᱟᱣ ᱨᱟᱣ ᱞᱮᱱᱠᱷᱟᱱ ᱥᱮᱨᱢᱟ ᱨᱮᱱ ᱵᱚᱸᱜᱟ ᱠᱚ ᱪᱮᱦᱮᱸᱜᱟᱜᱼᱟ᱾ ᱛᱤᱨᱭᱳ ᱵᱟᱱᱟᱢ ᱥᱟᱰᱮ ᱞᱮᱱᱠᱷᱟᱱ ᱫᱷᱟᱹᱨᱛᱤ ᱨᱮᱱ ᱡᱤᱭᱟᱹᱞᱤ ᱠᱚ ᱪᱚᱴᱠᱟᱨᱚᱜᱼᱟ᱾ ᱥᱟᱠᱣᱟ ᱥᱟᱰᱮ ᱞᱮᱱᱠᱷᱟᱱ ᱡᱚᱛᱚ ᱠᱚ ᱥᱟᱢᱴᱟᱣᱜᱼᱟ᱾ ᱚᱱᱟᱛᱮ ᱱᱚᱣᱟ ᱠᱚ ᱥᱟᱯᱟᱵ ᱫᱚ ᱫᱟᱸᱥᱟᱭ ᱫᱟᱬᱟᱱ ᱠᱚᱲᱟ ᱫᱚᱠᱚ ᱥᱟᱵᱟ᱾ ᱫᱟᱸᱥᱟᱭ ᱫᱟᱬᱟ ᱞᱮᱱᱠᱷᱟᱱ ᱡᱤᱣᱤ ᱥᱟᱹᱛᱤᱧᱚᱜᱼᱟ, ᱵᱟᱝ ᱫᱟᱬᱟ ᱞᱮᱱᱠᱷᱟᱱ ᱵᱚᱸᱜᱟ ᱵᱩᱨᱩ ᱠᱚ ᱮᱨᱮ ᱠᱚ ᱮᱨ ᱟᱵᱚᱱᱟ, ᱡᱤᱣᱤ ᱵᱟᱹᱛᱤᱧᱚᱜᱼᱟ᱾ ᱢᱟ ᱛᱚᱵᱮ ᱥᱟᱱᱟᱢ ᱠᱚ ᱡᱚᱦᱟᱨ᱾